ᱡᱚᱛᱚ ᱠᱚᱜᱮ ᱡᱚᱦᱟᱨ᱾ ᱤᱧ ᱛᱮᱦᱮᱧᱤᱧ ᱵᱮᱱᱟᱣᱮᱫᱼᱟ ᱥᱚᱭᱟ ᱵᱚᱰᱤ ᱨᱮᱱᱟᱜ ᱩᱛᱩ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ᱾ ᱥᱚᱭᱟ ᱪᱟᱝᱠ ᱠᱤᱢᱵᱟ ᱥᱚᱭᱟ ᱵᱚᱰᱤ ᱩᱛᱩ ᱵᱮᱱᱟᱣ ᱵᱟᱠᱷᱨᱟ ᱱᱚᱜᱼᱚᱭ ᱛᱚᱨᱟ ᱤᱧ ᱫᱟᱜ ᱤᱧ ᱞᱚᱞᱚ ᱟᱠᱟᱫᱼᱟ᱾ ᱫᱟᱜ ᱢᱟ ᱱᱚᱰᱮ ᱦᱮᱰᱮᱡ ᱮᱱᱟ, ᱱᱚᱰᱮ ᱠᱚᱢ ᱫᱷᱟᱨᱟ ᱵᱩᱞᱩᱝ ᱤᱧ ᱮᱢᱮᱜᱼᱟ᱾ ᱚᱱᱟ ᱥᱟᱞᱟᱜ ᱤᱧ ᱮᱢᱮᱜᱼᱟ ᱱᱚᱣᱟ ᱢᱤᱫ ᱜᱤᱱᱟᱹ ᱥᱚᱭᱟ ᱵᱚᱰᱤ, ᱱᱤᱛᱚᱜ ᱚᱸᱰᱮᱧ ᱮᱢᱮᱜᱼᱟ᱾ ᱱᱚᱣᱟ ᱥᱚᱭᱟ ᱵᱚᱰᱤ ᱱᱚᱨᱚᱢᱚᱜ ᱞᱟᱹᱜᱤᱫ 5 ᱢᱤᱱᱤᱴ ᱜᱟᱱ ᱞᱟᱜᱟᱜᱼᱟ᱾ ᱱᱚᱣᱟ ᱫᱚ 5 ᱢᱤᱱᱤᱴ ᱯᱚᱨᱮ ᱧᱮᱞ ᱯᱮ, ᱱᱚᱣᱟ ᱟᱹᱰᱤ ᱪᱮᱦᱨᱟ ᱱᱚᱨᱚᱢ ᱟᱠᱟᱱᱟ, ᱚᱱᱟ ᱠᱷᱟᱹᱛᱤᱨ ᱱᱚᱣᱟ ᱱᱤᱛᱚᱜ ᱤᱧ ᱟᱬᱜᱚᱭᱮᱜᱼᱟ᱾ ᱱᱤᱛᱚᱜ ᱥᱚᱭᱟ ᱵᱚᱰᱤ ᱱᱚᱣᱟ ᱜᱤᱱᱟᱹ ᱨᱤᱧ ᱫᱚᱦᱚ ᱟᱠᱟᱜᱼᱟ ᱚᱣᱟᱨ ᱦᱟᱹᱡᱤᱫ ᱠᱟᱛᱮᱫ᱾ ᱱᱤᱛᱚᱜ ᱵᱮᱨᱮᱞ ᱫᱟᱜ ᱨᱤᱧ ᱮᱢᱮᱜᱼᱟ, ᱡᱮᱦᱮᱛᱩ ᱱᱚᱣᱟ ᱞᱚᱞᱚ ᱜᱮᱭᱟ᱾ ᱱᱤᱛᱚᱜ ᱱᱚᱣᱟ 2 ᱢᱤᱱᱤᱴ ᱵᱟᱠᱷᱨᱟᱧ ᱫᱚᱦᱚᱭᱮᱜᱼᱟ᱾ ᱟᱨ ᱱᱚᱰᱮ ᱠᱷᱚᱡᱟᱜ ᱦᱚᱸ ᱚᱣᱟᱨ ᱠᱟᱛᱮᱫ ᱢᱤᱫᱴᱤᱡ ᱜᱤᱱᱟᱹ ᱨᱤᱧ ᱫᱚᱦᱚᱭᱮᱜᱼᱟ ᱡᱚᱛᱚ᱾ ᱱᱚᱰᱮᱱᱟᱜ ᱡᱟᱦᱟᱸ ᱵᱩᱞᱩᱝ ᱛᱟᱦᱮᱸ ᱞᱮᱱ ᱛᱟᱦᱮᱸ ᱫᱚ ᱡᱚᱛᱚ ᱚᱱᱟ ᱫᱟᱜ ᱨᱮ ᱥᱮᱱ ᱮᱱᱟ᱾ ᱛᱚᱵᱮ ᱩᱛᱩ ᱡᱚᱠᱷᱚᱱᱟᱜ ᱵᱩᱞᱩᱝ ᱱᱟᱦᱟᱜ ᱮᱢᱟᱱᱟᱜ ᱵᱚᱱ᱾ ᱛᱚ ᱱᱚᱜᱼᱚᱭ ᱛᱚ ᱜᱤᱱᱟᱹ ᱨᱤᱧ ᱫᱚᱦᱚ ᱠᱮᱜᱼᱟ, ᱫᱮᱞᱟ ᱛᱚᱵᱮ ᱱᱤᱛᱚᱜ ᱵᱚᱱ ᱩᱛᱩᱭᱟᱵᱚᱱ᱾ ᱩᱛᱩ ᱞᱟᱹᱜᱤᱫ ᱱᱚᱜᱼᱚᱭ ᱛᱚ ᱠᱚᱨᱚᱧ ᱪᱚᱸᱫᱟ ᱟᱠᱟᱫ, ᱠᱚᱨᱚᱧ ᱢᱟ ᱞᱚᱞᱚᱭᱮᱱᱟ, ᱱᱤᱛᱚᱜ ᱠᱚᱢ ᱫᱷᱟᱨᱟ ᱨᱤᱯᱷᱟᱭᱤᱱ ᱥᱩᱱᱩᱢ ᱤᱧ ᱮᱢᱮᱜᱼᱟ᱾ ᱱᱚᱜᱼᱚᱭ ᱛᱚᱨᱟ ᱥᱩᱱᱩᱢ ᱢᱟ ᱞᱚᱞᱚᱭᱮᱱᱟ, ᱱᱤᱛᱚᱜ ᱯᱮᱸᱭᱟᱡᱽ, ᱢᱟᱹᱨᱤᱪ ᱯᱮᱭᱟ ᱜᱟᱱ ᱟᱨ ᱨᱟᱹᱥᱩᱱ, ᱱᱤᱛᱚᱜ ᱚᱱᱟᱧ ᱮᱢᱮᱜᱼᱟ᱾ ᱱᱚᱣᱟ ᱯᱮᱸᱭᱟᱡᱽ ᱫᱚ ᱱᱚᱝᱠᱟ ᱢᱟᱨᱟᱝ ᱢᱟᱨᱟᱝ ᱜᱮᱫ ᱟᱠᱟᱜᱼᱟ, ᱱᱚᱣᱟ ᱠᱟᱹᱴᱤᱡ ᱵᱚᱱ ᱯᱷᱨᱟᱭ ᱧᱚᱜᱟᱵᱚᱱ 5 ᱢᱤᱱᱤᱴ ᱵᱟᱠᱷᱨᱟ᱾ ᱱᱚᱣᱟ ᱟᱨᱟᱜ ᱞᱮᱱᱠᱷᱟᱱ ᱱᱚᱣᱟ ᱠᱷᱚᱡᱟᱜ ᱢᱚᱥᱞᱟ ᱵᱚᱱ ᱵᱮᱱᱟᱣ ᱟᱵᱚᱱ᱾ ᱱᱚᱣᱟ ᱛᱚᱨᱟ ᱞᱟᱜᱽ ᱵᱷᱟᱜᱽ 5 ᱢᱤᱱᱤᱴ ᱢᱟ ᱦᱩᱭᱱᱟ, ᱱᱚᱣᱟ ᱟᱨᱟᱜ ᱮᱱᱟ᱾ ᱱᱤᱛᱚᱜ ᱱᱚᱣᱟ ᱯᱞᱮᱴ ᱨᱤᱧ ᱩᱪᱟᱹᱲᱮᱜᱼᱟ᱾ ᱱᱤᱛᱚᱜ ᱱᱚᱣᱟ ᱫᱚ ᱜᱨᱟᱭᱤᱱᱰᱤᱝ ᱠᱟᱛᱮ ᱢᱤᱫᱴᱤᱡ ᱯᱮᱥᱴ ᱵᱚᱱ ᱵᱮᱱᱟᱣ ᱟᱵᱚᱱ᱾ ᱱᱚᱣᱟ ᱫᱚ ᱱᱚᱣᱟ ᱥᱚᱭᱟ ᱵᱚᱰᱤ ᱡᱟᱦᱟᱸ ᱛᱟᱦᱮᱸ ᱞᱮᱱ ᱛᱟᱦᱮᱸ ᱫᱚ, ᱚᱱᱟ ᱱᱚᱰᱮ ᱠᱟᱹᱴᱤᱡ ᱯᱷᱨᱟᱭ ᱧᱚᱜᱮᱜᱼᱟ ᱥᱩᱱᱩᱢ ᱨᱮ᱾ ᱱᱚᱣᱟ ᱯᱷᱨᱟᱭ ᱵᱟᱠᱷᱨᱟ ᱟᱹᱰᱤ ᱠᱚᱢ ᱴᱟᱭᱤᱢ ᱮ ᱤᱫᱤᱭᱟ᱾ ᱱᱤᱛᱚᱜ ᱢᱤᱰᱤᱭᱟᱢ ᱯᱷᱞᱮᱢ ᱨᱮ 2 ᱢᱤᱱᱤᱴ ᱵᱟᱠᱷᱨᱟᱧ ᱯᱷᱨᱟᱭ ᱠᱮᱜᱼᱟ᱾ ᱱᱚᱣᱟ ᱫᱚ ᱟᱨᱟᱜ ᱮᱱᱟ᱾ ᱱᱤᱛᱚᱜ ᱱᱚᱣᱟ ᱦᱚᱸᱧ ᱨᱚᱞ ᱠᱟᱜ ᱠᱟᱱᱟ᱾ ᱱᱤᱛᱚᱜ ᱚᱱᱟ ᱠᱚᱲᱟᱭ ᱨᱮᱜᱮ ᱥᱩᱱᱩᱢᱤᱧ ᱫᱩᱞᱮᱜᱼᱟ᱾ ᱱᱚᱰᱮ ᱫᱚ ᱠᱚᱢ ᱫᱷᱟᱨᱟ ᱥᱩᱱᱩᱢᱤᱧ ᱫᱩᱞᱮᱜᱼᱟ, ᱡᱮᱦᱮᱛᱩ ᱟᱹᱲᱩᱱᱤᱧ ᱯᱷᱨᱟᱭᱟ᱾ ᱱᱤᱛᱚᱜ ᱫᱚ ᱤᱧ ᱛᱤᱠᱤ ᱟᱹᱲᱩ ᱱᱚᱝᱠᱟ ᱢᱤᱫᱴᱤᱡ ᱟᱹᱲᱩ, ᱱᱚᱣᱟ ᱪᱟᱨᱴᱤ ᱯᱤᱥ ᱤᱧ ᱱᱚᱝᱠᱟᱧ ᱜᱮᱫ ᱟᱠᱟᱫᱼᱟ ᱟᱨᱤᱧ ᱮᱢᱮᱜᱼᱟ᱾ ᱱᱚᱰᱮ ᱟᱹᱲᱩ ᱫᱚ ᱟᱯᱮ ᱵᱮᱨᱮᱞ ᱟᱹᱲᱩ ᱦᱚᱸᱯᱮ ᱮᱢ ᱫᱟᱲᱮᱭᱟᱜᱼᱟ ᱯᱮ, ᱟᱨ ᱚᱱᱟ ᱦᱚᱸ ᱱᱚᱝᱠᱟ ᱦᱩᱰᱤᱧ ᱦᱩᱰᱤᱧ ᱜᱮᱫ ᱠᱟᱛᱮ ᱯᱮ ᱯᱷᱨᱟᱭ ᱫᱟᱲᱮᱭᱟᱜᱼᱟ ᱯᱮ᱾ ᱤᱧ ᱫᱚ ᱱᱚᱰᱮ ᱛᱤᱠᱤ ᱟᱹᱲᱩᱧ ᱤᱫᱤᱭᱟ ᱠᱤ ᱞᱚᱜᱚᱱ ᱤᱥᱤᱱᱚᱜᱼᱟ᱾ ᱱᱚᱣᱟ ᱛᱚᱨᱟ ᱱᱚᱣᱟ ᱢᱟ ᱟᱨᱟᱜ ᱧᱚᱜ ᱮᱱᱟ, ᱱᱤᱛᱚᱜ ᱱᱚᱣᱟ ᱦᱚᱸᱧ ᱨᱚᱞᱮᱜᱼᱟ᱾ ᱱᱤᱛᱚᱜ ᱥᱩᱱᱩᱢ ᱢᱟ ᱠᱚᱢ ᱫᱷᱟᱨᱟ ᱢᱮᱱᱟᱜᱼᱟ, ᱚᱱᱟ ᱥᱟᱞᱟᱜ ᱟᱨ ᱠᱟᱹᱴᱤᱡ ᱥᱩᱱᱩᱢᱤᱧ ᱮᱢ ᱡᱩᱴᱤᱡᱟᱜ ᱠᱟᱱᱟ᱾ ᱱᱚᱣᱟ ᱛᱟᱨᱟ ᱥᱩᱱᱩᱢ ᱢᱟ ᱞᱚᱞᱚᱭᱮᱱᱟ᱾ ᱱᱤᱛᱚᱜ ᱫᱚ ᱡᱟᱦᱟᱸ ᱯᱮᱥᱴ ᱵᱚᱱ ᱵᱮᱱᱟᱣ ᱞᱮᱫ ᱛᱟᱦᱮᱸ ᱫᱚᱵᱚᱱ ᱯᱮᱸᱭᱟᱡᱽ, ᱨᱟᱹᱥᱩᱱ ᱟᱨ ᱢᱟᱹᱨᱤᱪ ᱨᱮᱱᱟᱜ, ᱚᱱᱟᱧ ᱮᱢᱮᱜᱼᱟ᱾ ᱥᱩᱱᱩᱢ ᱱᱚᱰᱮ ᱵᱮᱥ ᱴᱷᱤᱠ ᱞᱚᱞᱚᱜᱼᱟ, ᱛᱟᱨᱯᱚᱨᱮ ᱡᱮ ᱮᱠᱴᱩ ᱢᱚᱥᱞᱟ ᱵᱚᱱ ᱮᱢᱟᱵᱚᱱ, ᱵᱟᱝᱠᱷᱟᱱ ᱫᱚ ᱵᱮᱥ ᱵᱟᱭ ᱵᱩᱡᱷᱟᱹᱜᱼᱟ᱾ ᱱᱤᱛᱚᱜ ᱱᱚᱰᱮᱧ ᱜᱷᱟᱱᱴᱟ ᱧᱚᱜᱮᱜᱼᱟ ᱢᱚᱥᱞᱟ ᱤᱥᱤᱱᱚᱜ ᱠᱷᱟᱹᱛᱤᱨ᱾ ᱱᱤᱛᱚᱜ ᱫᱚ ᱠᱟᱨᱤ ᱞᱤᱯᱥ ᱤᱧ ᱮᱢᱮᱜᱼᱟ, ᱠᱤᱝᱵᱟ ᱱᱚᱣᱟ ᱵᱷᱨᱩᱥᱚᱝᱜᱚ ᱯᱚᱛᱨᱚ ᱦᱚᱸᱠᱚ ᱢᱮᱛᱟᱜᱼᱟ᱾ ᱱᱚᱣᱟ ᱮᱢ ᱞᱮᱱᱠᱷᱟᱱ ᱟᱹᱰᱤ ᱪᱮᱦᱨᱟ ᱥᱚᱣᱟ ᱟᱨ ᱥᱤᱵᱤᱞ ᱦᱚᱸ ᱟᱹᱰᱤ ᱵᱮᱥ ᱵᱩᱡᱷᱟᱹᱜᱼᱟ᱾ ᱱᱚᱣᱟ ᱠᱟᱹᱴᱤᱡ ᱱᱚᱰᱮᱧ ᱯᱷᱨᱟᱭ ᱧᱚᱜᱮᱜᱼᱟ᱾ ᱱᱚᱣᱟ ᱛᱟᱨᱟ ᱢᱚᱥᱞᱟ ᱢᱟ ᱟᱨᱟᱜ ᱤᱫᱤᱭᱮᱱᱟ, ᱱᱚᱣᱟ ᱤᱥᱤᱱ ᱤᱫᱤᱭᱮᱱᱟ᱾ ᱱᱤᱛᱚᱜ ᱫᱚ ᱯᱮᱭᱟ ᱜᱟᱱ ᱵᱤᱞᱟᱹᱛᱤ ᱱᱚᱝᱠᱟ ᱦᱩᱰᱩᱱᱤᱧ ᱜᱮᱫ ᱟᱠᱟᱫ, ᱚᱱᱟᱧ ᱮᱢᱮᱜᱼᱟ᱾ ᱱᱚᱣᱟ ᱵᱤᱞᱟᱹᱛᱤ ᱱᱚᱝᱠᱟ ᱦᱩᱰᱩᱱᱤᱧ ᱜᱮᱫ ᱟᱠᱟᱫ, ᱟᱯᱮ ᱪᱟᱦᱮ ᱠᱷᱟᱱ ᱚᱱᱟ ᱦᱚᱸᱯᱮ ᱜᱨᱟᱭᱱᱰᱤᱝ ᱠᱟᱛᱮ ᱯᱮᱥᱴ ᱯᱮ ᱵᱮᱱᱟᱣ ᱠᱟᱛᱮ ᱚᱱᱟ ᱯᱮ ᱮᱢ ᱫᱟᱲᱮᱭᱟᱜᱼᱟ ᱯᱮ᱾ ᱱᱤᱛᱚᱜ ᱫᱚ ᱥᱟᱥᱟᱝ ᱠᱚᱢ ᱫᱷᱟᱨᱟᱧ ᱮᱢᱮᱜᱼᱟ, ᱟᱫᱟ ᱦᱤᱥᱟᱹᱵ ᱛᱮ, ᱟᱨ ᱦᱩᱭᱩᱜ ᱠᱟᱱᱟ ᱢᱟᱹᱨᱤᱪ ᱜᱩᱸᱰᱟᱹ ᱟᱨ ᱠᱟᱥᱢᱤᱨ ᱞᱟᱞ ᱢᱤᱨᱪ ᱯᱟᱣᱰᱟᱨ᱾ ᱱᱚᱣᱟ ᱢᱟᱹᱨᱤᱪ ᱜᱩᱸᱰᱟᱹ ᱫᱚ ᱟᱯᱮ ᱛᱤᱱᱟᱹᱜ ᱦᱟᱲᱦᱟᱫ ᱡᱚᱢ ᱥᱟᱱᱟᱭᱮᱫ ᱯᱮ, ᱚᱱᱟ ᱦᱤᱥᱟᱹᱵ ᱛᱮ ᱱᱟᱦᱟᱜ ᱮᱢ ᱯᱮ᱾ ᱟᱨ ᱢᱚᱥᱞᱟ ᱡᱚᱠᱷᱟ ᱦᱚᱸ ᱱᱚᱰᱮ ᱯᱮᱭᱟ ᱜᱟᱱ ᱢᱟᱹᱨᱤᱪ ᱮᱢ ᱞᱮᱫ ᱛᱟᱦᱮᱸᱫ, ᱵᱮᱨᱮᱞ ᱢᱟᱹᱨᱤᱪ, ᱚᱱᱟ ᱠᱷᱟᱹᱛᱤᱨ ᱱᱚᱰᱮ ᱠᱚᱢ ᱫᱷᱟᱨᱟᱧ ᱮᱢ ᱞᱮᱜᱼᱟ᱾ ᱱᱤᱛᱚᱜ ᱱᱚᱣᱟ ᱜᱷᱟᱱᱴᱟ ᱠᱟᱛᱮ ᱵᱤᱞᱟᱹᱛᱤ ᱤᱥᱤᱱᱚᱜ ᱦᱟᱹᱨᱤᱡ ᱱᱚᱝᱠᱟᱧ ᱜᱷᱟᱱᱴᱟᱭᱟ᱾ ᱟᱨ ᱟᱞᱮ ᱚᱲᱟᱜ ᱫᱚ ᱱᱚᱝᱠᱟ ᱞᱮ ᱩᱛᱩᱭᱟᱞᱮ, ᱟᱯᱮ ᱪᱮᱫ ᱞᱮᱠᱟ ᱯᱮ ᱩᱛᱩᱭᱟ ᱚᱱᱟ ᱦᱚᱸ ᱱᱤᱥᱪᱚᱭ ᱠᱚᱢᱮᱱᱴ ᱠᱟᱛᱮ ᱢᱮᱱ ᱯᱮ᱾ ᱱᱤᱛᱚᱜ ᱦᱟᱯ ᱪᱟᱢᱚᱪ ᱜᱟᱱ ᱫᱷᱚᱱᱤᱭᱟ ᱟᱨᱤᱧ ᱮᱢᱮᱜᱼᱟ ᱡᱤᱨᱟ ᱯᱟᱣᱰᱟᱨ᱾ ᱱᱚᱣᱟ ᱟᱯᱮ ᱨᱩᱴᱤ ᱠᱤᱝᱵᱟ ᱯᱚᱨᱚᱴᱟ, ᱯᱩᱨᱤ ᱥᱟᱞᱟᱜ ᱦᱚᱸᱯᱮ ᱡᱚᱢ ᱫᱟᱲᱮᱭᱟᱜᱼᱟ, ᱟᱹᱰᱤ ᱵᱮᱥ ᱵᱩᱡᱷᱟᱹᱜᱼᱟ᱾ ᱚᱲᱟᱜ ᱨᱮ ᱢᱤᱫ ᱫᱷᱟᱣ ᱜᱟᱱ ᱴᱨᱟᱭ ᱯᱮ ᱟᱨ ᱪᱮᱫ ᱞᱮᱠᱟ ᱵᱩᱡᱷᱟᱹᱣ ᱠᱚᱢᱮᱱᱴ ᱠᱟᱛᱮ ᱢᱮᱱ ᱯᱮ᱾ ᱱᱚᱣᱟ ᱛᱟᱨᱟ ᱢᱚᱥᱞᱟ ᱢᱟ ᱛᱟᱵᱚᱱ ᱦᱩᱭᱱᱟ, ᱱᱤᱛᱚᱜ ᱫᱚ ᱵᱩᱞᱩᱝ ᱤᱧ ᱮᱢᱮᱜᱼᱟ ᱟᱫᱟ ᱦᱤᱥᱟᱹᱵ ᱛᱮ᱾ ᱟᱨ ᱱᱚᱛᱮᱧ ᱜᱷᱟᱱᱴᱟ ᱧᱚᱜᱮᱜᱼᱟ᱾ ᱤᱧ ᱫᱚ ᱱᱚᱰᱮ ᱢᱚᱥᱞᱟ ᱨᱮ ᱵᱩᱞᱩᱝ ᱤᱧ ᱮᱢᱮᱜᱼᱟ ᱟᱨ ᱱᱚᱝᱠᱟᱧ ᱜᱷᱟᱱᱴᱟᱭᱮᱜᱼᱟ᱾ ᱱᱤᱛᱚᱜ ᱫᱚ ᱥᱳᱭᱟ ᱟᱨ ᱡᱟᱦᱟᱸ ᱟᱹᱲᱩ ᱯᱷᱨᱟᱭ ᱠᱟᱛᱮᱢ ᱫᱚᱦᱚ ᱞᱮᱫᱟ ᱚᱱᱟᱧ ᱮᱢᱮᱜᱼᱟ᱾ ᱟᱨ ᱞᱟᱜᱽᱵᱷᱟᱜᱽ ᱱᱚᱝᱠᱟ 5 ᱢᱤᱱᱤᱴ ᱵᱟᱠᱷᱨᱟ ᱱᱚᱝᱠᱟ ᱢᱚᱥᱞᱟ ᱥᱟᱞᱟᱜ ᱤᱧ ᱯᱷᱨᱟᱭᱮᱜᱼᱟ᱾ ᱱᱚᱣᱟ ᱛᱟᱨᱟ 5 ᱢᱤᱱᱤᱴ ᱜᱟᱱ ᱦᱩᱭᱱᱟ, ᱱᱚᱣᱟ ᱢᱚᱥᱞᱟ ᱥᱟᱞᱟᱜ ᱤᱧ ᱯᱷᱨᱟᱭ ᱠᱮᱜᱼᱟ᱾ ᱱᱤᱛᱚᱜ ᱫᱚ ᱱᱚᱰᱮ ᱫᱟᱜ ᱤᱧ ᱮᱢᱮᱜᱼᱟ᱾ ᱛᱤᱱᱟᱹᱜ ᱜᱟᱱ ᱨᱟᱥᱟ ᱮᱢ ᱫᱚᱦᱚ ᱥᱟᱱᱟᱭᱮᱫ ᱯᱮᱭᱟ ᱚᱱᱟ ᱦᱤᱥᱟᱹᱵ ᱛᱮ ᱫᱟᱜ ᱮᱢ ᱯᱮ᱾ ᱱᱤᱛᱚᱜ ᱱᱚᱣᱟ ᱜᱷᱟᱱᱴᱟ ᱧᱚᱜᱮᱜᱼᱟ᱾ ᱱᱚᱣᱟ ᱛᱟᱨᱟ ᱡᱮᱦᱮᱛᱩ ᱫᱟᱜ ᱠᱟᱹᱴᱤᱡ ᱦᱮᱰᱮᱡᱚᱜᱼᱟ, ᱟᱸᱡᱮᱫᱚᱜᱼᱟ ᱟᱨᱦᱚᱸ, ᱚᱱᱟ ᱠᱷᱟᱹᱛᱤᱨ ᱟᱨ ᱱᱚᱰᱮ ᱟᱨ ᱠᱟᱹᱴᱤᱡ ᱫᱟᱜ ᱤᱧ ᱮᱢ ᱡᱩᱴᱤᱡᱟᱜ ᱠᱟᱱᱟ᱾ ᱱᱤᱛᱚᱜ ᱱᱚᱣᱟ ᱜᱷᱟᱱᱴᱟ ᱠᱟᱛᱮ ᱡᱮᱦᱮᱛᱩ ᱡᱚᱛᱚ ᱤᱥᱤᱱ ᱪᱟᱵᱟ ᱟᱠᱟᱱᱟ, ᱠᱷᱟᱹᱞᱤ ᱱᱚᱣᱟ ᱫᱟᱜ ᱜᱮ ᱟᱸᱡᱮᱫ ᱧᱚᱜᱚᱜᱼᱟ᱾ ᱚᱱᱟ ᱠᱷᱟᱹᱛᱤᱨ ᱱᱤᱛᱚᱜ ᱦᱟᱭ ᱯᱷᱞᱮᱢ ᱛᱮ ᱞᱟᱜᱽ ᱵᱷᱟᱜᱽ 6 ᱢᱤᱱᱤᱴ ᱵᱟᱠᱷᱟᱱ ᱱᱚᱝᱠᱟᱧ ᱟᱲᱟᱜ ᱠᱟᱜ ᱠᱟᱱᱟ ᱦᱮᱰᱮᱡᱚᱜ ᱞᱟᱹᱜᱤᱫ᱾ ᱱᱚᱣᱟ ᱫᱚ ᱞᱟᱜᱽ ᱵᱷᱟᱜᱽ 6 ᱢᱤᱱᱤᱴ ᱯᱚᱨᱮ ᱧᱮᱞ ᱯᱮ, ᱟᱹᱰᱤ ᱵᱮᱥ ᱜᱮ ᱧᱮᱞᱚᱜ ᱠᱟᱱᱟ, ᱩᱛᱩ ᱦᱚᱸ ᱵᱮᱥ ᱴᱷᱤᱠ ᱧᱮᱞᱚᱜ ᱠᱟᱱᱟ᱾ ᱱᱤᱛᱚᱜ ᱫᱚ ᱡᱚᱛᱚ ᱠᱷᱚᱱ ᱞᱟᱥᱴ ᱨᱮ ᱤᱧ ᱜᱚᱨᱚᱢ ᱢᱚᱥᱞᱟᱧ ᱮᱢᱮᱜᱼᱟ ᱟᱨ ᱱᱚᱝᱠᱟ 2 ᱢᱤᱱᱤᱴ ᱵᱟᱠᱷᱨᱟ ᱦᱮᱰᱮᱡ ᱵᱟᱠᱷᱨᱟᱧ ᱟᱬᱜᱚᱭᱮᱜᱼᱟ, ᱦᱮᱰᱮᱡ ᱵᱟᱠᱷᱨᱟᱧ ᱫᱚᱦᱚ ᱠᱟᱜ ᱠᱟᱱᱟ᱾ ᱱᱚᱣᱟ ᱫᱚ 2 ᱢᱤᱱᱤᱴ ᱢᱟ ᱦᱩᱭᱱᱟ, ᱛᱚᱵᱮ ᱱᱤᱛᱚᱜ ᱫᱚ ᱜᱮᱥ ᱤᱧ ᱚᱯᱷ ᱮᱜᱼᱟ᱾ ᱟᱨ ᱫᱮᱞᱟ ᱛᱚᱵᱮ ᱵᱚᱱ ᱧᱮᱞᱟ ᱯᱞᱮᱴ ᱨᱮ ᱪᱮᱫ ᱞᱮᱠᱟ ᱧᱮᱞᱚᱜ ᱠᱟᱱᱟ᱾ ᱱᱚᱣᱟ ᱟᱯᱮ ᱫᱟᱠᱟ ᱥᱟᱞᱟᱜ ᱯᱮ ᱡᱚᱢ ᱫᱟᱲᱮᱭᱟᱜᱼᱟ ᱯᱮ, ᱯᱟᱛᱲᱟ ᱫᱟᱠᱟ ᱥᱟᱞᱟᱜ, ᱟᱨ ᱨᱩᱴᱤ, ᱯᱚᱨᱚᱴᱟ, ᱯᱩᱨᱤ ᱥᱟᱞᱟᱜ ᱯᱮ ᱡᱚᱢ ᱫᱟᱲᱮᱭᱟᱜᱼᱟ ᱯᱮ᱾ ᱛᱚᱵᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱤᱥᱪᱚᱭ ᱢᱮᱱ ᱯᱮ᱾ ᱟᱨ ᱡᱩᱫᱤ ᱟᱯᱮ ᱱᱚᱣᱟ ᱪᱮᱱᱮᱞ ᱨᱮ ᱱᱟᱣᱟ ᱜᱮ ᱢᱮᱱᱟᱜ ᱯᱮᱭᱟ, ᱛᱚᱵᱮ ᱱᱚᱣᱟ ᱵᱷᱤᱰᱤᱭᱳ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱛᱮ ᱥᱮᱱᱚᱜ ᱯᱮ᱾